ᱥᱟᱱᱟᱢ ᱠᱚᱜᱮ ᱡᱚᱦᱟᱨ᱾ ᱟᱨ ᱱᱚᱣᱟ ᱵᱷᱤᱰᱤᱭᱳ ᱧᱮᱞ ᱧᱚᱜ ᱛᱟᱵᱚᱱ ᱯᱮ᱾ ᱢᱟᱹᱡᱷᱤ᱾ ᱫᱷᱚᱱᱭᱚᱵᱟᱫ᱾ ଅଧିଷ୍ଠାତା ମହୋଦୟ, ଆଜି ଯେଉଁ ମୁଲତବୀ ପ୍ରସ୍ତାବ ଆସିଛି, ଆଦିବାସୀମାନଙ୍କର ଜମିକୁ ହସ୍ତାନ୍ତର କରିବା ପ୍ରତ୍ୟାହାର ନ କଲେ ଆଦିବାସୀମାନେ ହେବେ ସର୍ବହରା। ଏଇ ଯେଉଁ schedule area transfer of immovable property 1956, ᱡᱟᱦᱟᱸ ᱨᱩᱞ ᱢᱮᱱᱟᱜᱼᱟ, ᱛᱟᱦᱮᱸ ᱠᱟᱱᱟ, ᱨᱮᱜᱩᱞᱮᱥᱚᱱ 2 ᱥᱚᱝᱥᱳᱫᱷᱚᱱ ᱠᱟᱛᱮ ᱳᱰᱤᱥᱟ ᱠᱮᱵᱤᱱᱮᱴ ᱛᱮᱦᱮᱧ ᱚᱱᱟ ᱢᱚᱧᱡᱩᱨᱤ ᱮᱢ ᱟᱠᱟᱫᱼᱟᱭ᱾ ᱢᱚᱧᱡᱩᱨᱤ ᱮᱢ ᱟᱠᱟᱫᱼᱟᱭ, ᱚᱱᱟ ᱫᱚ ᱟᱞᱮ ᱞᱮ ᱵᱤᱨᱳᱫᱷᱮᱜᱼᱟ᱾ ᱪᱮᱠᱟᱛᱮ ᱟᱹᱫᱤᱵᱟᱹᱥᱤᱭᱟᱜ ᱡᱟᱦᱟᱸ ᱜᱮ 2-3 ᱠᱮᱫᱟᱨ ᱦᱟᱥᱟ ᱢᱮᱱᱟᱜᱼᱟ, ᱛᱮᱦᱮᱧ ᱡᱩᱫᱤ ᱱᱚᱣᱟ ᱢᱚᱧᱡᱩᱨ ᱠᱟᱛᱮ ᱱᱚᱣᱟ ᱯᱟᱥᱚᱜᱼᱟ, ᱮᱱᱠᱷᱟᱱ ᱡᱚᱛᱚ ᱟᱹᱫᱤᱵᱟᱹᱥᱤ ᱨᱮᱸᱜᱮᱡᱚᱜᱼᱟ ᱠᱚ, ᱠᱟᱸᱜᱟᱞᱚᱜᱼᱟ ᱠᱚ, ᱩᱱᱠᱩᱣᱟᱜ ᱪᱮᱫ ᱦᱚᱸ ᱦᱟᱥᱟ ᱵᱟᱝ ᱛᱟᱦᱮᱱᱟ᱾ ᱚᱱᱟ ᱞᱟᱹᱜᱤᱫ ᱛᱮᱦᱮᱧ ᱟᱹᱫᱤᱵᱟᱹᱥᱤ ᱠᱚᱣᱟᱜ ᱡᱚ ᱛᱮᱦᱮᱧ ᱵᱷᱟᱥᱟ, ᱚᱞ ᱪᱤᱠᱤ ᱥᱠᱨᱤᱯᱴ, ᱡᱟᱦᱟᱸᱭ ᱨᱚᱜᱷᱩᱱᱟᱛᱷ ᱢᱩᱨᱢᱩ ᱛᱮᱦᱮᱧ ᱵᱷᱟᱥᱟ 8 ᱥᱤᱰᱩᱞ ᱟᱵᱚ ᱥᱮᱱᱴᱨᱟᱞ ᱨᱮ ᱢᱟᱱᱱᱚᱛᱟᱭ ᱧᱟᱢ ᱟᱠᱟᱫᱼᱟ᱾ ᱥᱮᱱᱴᱨᱟᱞ ᱨᱮ 8 ᱥᱤᱰᱩᱞ ᱨᱮ ତାଙ୍କ ମାନ୍ୟତା ମିଳିଛି, ସେଇଥିପାଇଁ। ହଁ, ᱦᱚᱸ᱾ ᱚᱱᱟ ᱞᱟᱹᱜᱤᱫ ᱛᱮ ᱛᱮᱦᱮᱧ ᱡᱟᱦᱟᱸ ᱠᱮᱵᱤᱱᱮᱴ ᱨᱮ ᱯᱟᱥ ᱟᱠᱟᱱᱟ, ᱚᱱᱟ ᱟᱞᱮ ᱫᱚᱞᱮ ᱵᱤᱨᱳᱫᱷᱮᱜᱼᱟ, ᱵᱤᱨᱳᱫᱷᱮᱜᱼᱟ ᱞᱮ᱾ ᱵᱚᱭᱦᱟ, ᱛᱮᱦᱮᱧ ᱩᱯᱚᱫᱮᱥᱴᱟ ᱢᱚᱦᱳᱫᱚᱭ, ᱟᱹᱵᱤᱱ ᱴᱷᱮᱱ ᱱᱚᱣᱟ ᱜᱮ ᱟᱨᱫᱟᱥ, ᱛᱮᱦᱮᱧ ᱡᱟᱦᱟᱸ ᱜᱮ ᱟᱹᱫᱤᱵᱟᱹᱥᱤᱭᱟᱜ ᱱᱚᱰᱮ ᱡᱟᱭᱜᱟ ᱢᱮᱱᱟᱜᱼᱟ, ᱢᱟᱲᱟᱝ ᱦᱚᱸ ᱚᱱᱟ ᱛᱟᱦᱮᱸ ᱠᱟᱱᱟ ᱡᱮ ᱱᱚᱣᱟ ᱫᱚ ᱟᱹᱫᱤᱵᱟᱹᱥᱤ ᱜᱮ ᱠᱤᱨᱤᱧ ᱫᱟᱲᱮᱭᱟᱜᱼᱟᱭ, ᱢᱮᱱᱠᱷᱟᱱ ᱱᱤᱛᱚᱜ ᱚᱱᱟ ᱵᱚᱫᱚᱞ ᱠᱟᱛᱮ ᱟᱹᱫᱤᱵᱟᱹᱥᱤᱭᱟᱜ ᱦᱟᱥᱟ ᱚᱬᱚ ᱟᱹᱫᱤᱵᱟᱹᱥᱤ ᱠᱚ ᱤᱫᱤ ᱫᱟᱲᱮᱭᱟᱜᱼᱟ᱾ ᱱᱚᱣᱟ ᱡᱚ ᱪᱚᱧᱪᱚᱠᱚᱛᱟ ᱠᱟᱛᱮ ᱛᱮᱦᱮᱧ ᱯᱟᱥ ᱮᱱᱟ, ᱱᱚᱣᱟ ᱫᱚ ᱠᱷᱩᱵ ᱞᱮ ᱵᱤᱨᱳᱫᱷᱮᱜᱼᱟ᱾ ᱟᱨ ᱡᱩᱫᱤ ᱱᱚᱣᱟ ᱵᱟᱝ ᱤᱭᱟᱹ ᱦᱩᱭᱩᱜᱼᱟ, ᱯᱨᱚᱛᱭᱟᱦᱟᱨ ᱦᱩᱭᱩᱜᱼᱟ, ᱮᱱᱠᱷᱟᱱ ᱟᱹᱛᱩ ᱟᱹᱛᱩ ᱨᱮ, ᱟᱹᱛᱩ ᱟᱹᱛᱩ ᱨᱮ ᱯᱩᱨᱟᱹ ᱟᱱᱫᱳᱞᱚᱱ ᱦᱩᱭᱩᱜᱼᱟ᱾ ᱱᱚᱣᱟ ᱞᱟᱹᱜᱤᱫ ᱯᱩᱨᱟᱹ ᱟᱱᱫᱳᱞᱚᱱ ᱦᱩᱭᱩᱜᱼᱟ᱾ ᱚᱱᱟ ᱞᱟᱹᱜᱤᱫ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱢᱤᱫᱴᱟᱝ ᱠᱟᱛᱷᱟ ᱠᱤᱱ ᱢᱮᱱ ᱞᱮᱫᱟ, ᱢᱤᱫᱴᱟᱝ ᱠᱳᱴᱮᱥᱚᱱ ᱠᱤᱱ ᱢᱮᱱ ᱞᱮᱫᱟ, ᱯᱚᱱᱰᱤᱛ ᱨᱚᱜᱷᱩᱱᱟᱛᱷ ᱢᱩᱨᱢᱩ ᱚᱞ ᱪᱤᱠᱤ ᱨᱚ ᱥᱨᱚᱥᱴᱟ ᱥᱮ ᱡᱚᱱᱢᱚᱫᱟᱛᱟ᱾ ᱡᱟᱱᱟᱢ ᱟᱭᱳ ᱫᱚᱭ ᱱᱤᱫᱷᱟᱹᱱ ᱨᱮᱦᱚᱸ, ᱡᱟᱱᱟᱢ ᱟᱭᱳ ᱫᱚᱭ ᱱᱤᱫᱷᱟᱹᱱ ᱨᱮᱦᱚᱸ ᱩᱱᱤᱜᱮ ᱦᱟᱨᱟᱭ, ᱡᱟᱱᱟᱢ ᱨᱚᱲ ᱫᱚ ᱱᱟᱪᱟᱨ ᱨᱮᱦᱚᱸ ᱚᱱᱟ ᱛᱮᱜᱮ ᱦᱟᱨᱟ᱾ ମୁଁ ଏଇଟାକୁ ମୁଁ ଆପଣଙ୍କୁ ବୁଝାଇ ଦଉଛି। ଆମର ମା ଗରିବ ହେଲେ ବି ସିଏ ହିଁ ଆମକୁ ଉଠେଇବ। ଆମର ଯୋଉ ଭାଷା ଯଦି ଆଜି ଅନଡେଭଲପ ଅଛି, ସେଇ ଭାଷା ହିଁ ଆମକୁ ଆଗକୁ ନେଇପାରିବ। ତେଣୁ ତାଙ୍କର ଏଠି ଉଦ୍ରୋଧ କରିବା କଥା। ଏଇଥିପାଇଁ ମୁଁ କହୁଛି, ଭାଷାର ମାନ୍ୟତା ଯେହେତୁ ମିଳିଛି, ଏଠି ଆପଣମାନେ ବୁଝିପାରୁନଥିବେ, ମୁଁ ଜାଣୁଛି, କିନ୍ତୁ ଏଠି ଯେହେତୁ ଏଇଟ୍ ସିଡ୍ୟୁଲକୁ ମାନ୍ୟତା ମିଳିଛି, ଇଣ୍ଟରପ୍ରିଟର ରଖିବା ଉଚିତ, ଜଣକୁ ନିଯୁକ୍ତି ଦେବା ଦରକାର, ମୁଁ ଆପଣଙ୍କୁ ଅନୁରୋଧ କରୁଛି। ତ ଆଜି ଯୋଉ ମୂଳ ଆଦିବାସୀ ମାନଙ୍କର ଜମିକୁ ଯୋଉ ପ୍ରତ୍ୟାହାର ନ କଲେ ଆଦିବାସୀ ମାନେ ହେବେ ସର୍ବହରା, ଏଟା ବାସ୍ତବିକ ସତ୍ୟ କଥା। ᱚᱱᱟ ᱞᱟᱹᱜᱤᱫ ᱛᱮ ᱛᱮᱦᱮᱧ ᱥᱟᱱᱟᱢ ᱠᱚ ᱡᱟᱦᱟᱸ ᱜᱮ ᱳᱰᱤᱥᱟ ᱨᱮ 62 ᱯᱨᱚᱠᱟᱨ ᱟᱹᱫᱤᱵᱟᱹᱥᱤ ᱢᱮᱱᱟᱜ ᱠᱚᱣᱟ, ᱩᱱᱠᱩᱣᱟᱜ ᱡᱟᱭᱜᱟ ᱛᱮᱦᱮᱧ ᱠᱤᱥᱟᱹᱬ ᱦᱚᱲ, ᱠᱚᱨᱯᱳᱨᱮᱴᱚᱨ ᱟᱨ ᱡᱟᱦᱟᱸ ᱫᱚᱞᱟᱞ, ᱱᱩᱠᱩ ᱡᱚᱛᱚ ᱦᱟᱥᱟ ᱠᱚ ᱨᱮᱡ ᱠᱟᱛᱮ ᱡᱚᱛᱚ ᱠᱚ ᱤᱫᱤᱭᱟ ᱠᱚᱢ ᱫᱚᱨ ᱛᱮ, ᱟᱨ ᱱᱩᱠᱩ ᱵᱷᱚᱵᱤᱥᱥᱚᱛ ᱨᱮᱫᱚ ᱟᱠᱚᱣᱟᱜ ᱡᱤᱵᱚᱱ ᱯᱩᱨᱟᱹ ᱚᱱᱫᱷᱚᱠᱟᱨ ᱦᱩᱭᱩᱜᱼᱟ, ᱯᱩᱨᱟᱹ ᱚᱱᱫᱷᱚᱠᱟᱨ ᱦᱩᱭᱩᱜᱼᱟ᱾ ᱚᱱᱟ ᱞᱟᱹᱜᱤᱫ ᱛᱮ ᱛᱮᱦᱮᱧ ᱱᱚᱰᱮ ᱟᱨᱫᱟᱥᱮᱜᱼᱟ ᱡᱮ ᱵᱷᱟᱨᱚᱛᱤᱭᱚ ᱡᱚᱱᱚᱛᱟ ᱯᱟᱨᱴᱤ ᱯᱩᱨᱟᱹᱭ ᱵᱤᱨᱳᱫᱷᱮᱜᱼᱟ, ᱟᱨ ᱱᱚᱣᱟ ᱵᱤᱨᱳᱫᱷ ᱠᱟᱛᱮ ᱱᱚᱣᱟ ᱤᱢᱤᱰᱤᱭᱮᱴ ᱯᱨᱚᱛᱭᱟᱦᱟᱨ ᱦᱩᱭᱩᱜ ᱢᱟ᱾ ᱱᱚᱣᱟ ᱡᱟᱦᱟᱸ ᱠᱚ ᱞᱟᱹᱜᱩ ᱟᱠᱟᱫ ᱠᱮᱵᱤᱱᱮᱴ, ᱛᱮᱦᱮᱧ ᱵᱚᱛᱚᱨ ᱛᱮ ᱡᱮᱛᱮᱵᱮᱲᱮ ᱡᱟᱸᱜᱟ ᱨᱮᱱᱟᱝ ᱯᱟᱹᱥᱤ ᱦᱚᱴᱚᱜ ᱛᱮ ᱥᱮᱴᱮᱨ ᱮᱱᱟ, ᱩᱱ ᱡᱚᱦᱚᱜ ᱫᱚ ᱱᱚᱣᱟ ᱯᱩᱱᱚᱨ ᱵᱤᱪᱟᱨ ᱞᱟᱹᱜᱤᱫ ᱩᱯᱚᱫᱮᱥᱴᱟ ᱠᱚᱢᱤᱴᱤ ᱴᱷᱮᱱ ᱠᱚ ᱵᱷᱮᱡᱟ ᱟᱠᱟᱫᱼᱟ᱾ ᱱᱚᱣᱟ ᱫᱚ ᱟᱹᱰᱤ, ᱢᱟᱱᱮ, ᱠᱷᱟᱨᱟᱯ ᱡᱤᱱᱤᱥ ᱠᱟᱱᱟ᱾ ᱛᱟᱨ ᱛᱮᱦᱮᱧ ᱫᱚ ᱵᱷᱳᱴ ᱞᱟᱹᱜᱤᱫ ᱛᱮ ᱛᱮᱦᱮᱧ ᱱᱚᱣᱟ ᱯᱨᱚᱵᱷᱟᱵᱽ ᱧᱩᱨᱩᱜᱼᱟ ᱢᱮᱱᱛᱮ ᱟᱨ ᱫᱚᱦᱲᱟ ᱵᱤᱪᱟᱨ ᱞᱟᱹᱜᱤᱫ ᱛᱮᱠᱚ ᱵᱷᱮᱡᱟ ᱟᱠᱟᱫ ᱛᱮᱦᱮᱧ ᱠᱚᱢᱤᱴᱤ ᱴᱷᱮᱱ᱾ ᱚᱱᱟ ᱞᱟᱹᱜᱤᱫ ᱤᱢᱤᱰᱤᱭᱮᱴ ᱱᱚᱣᱟ ᱡᱟᱦᱟᱸ ମାନ୍ୟବର ସଦସ୍ୟ ନବଚରଣ ମାଝୀ ᱱᱚᱣᱟ ᱯᱨᱚᱛᱭᱟᱦᱟᱨ ᱞᱟᱹᱜᱤᱫ ᱱᱚᱰᱮ ᱫᱟᱹᱵᱤᱧ ᱫᱚᱦᱚ ᱠᱮᱫᱟ᱾ ᱱᱚᱣᱟ ᱵᱷᱤᱰᱤᱭᱳ ᱨᱮ ᱱᱚᱵᱚᱪᱚᱨᱚᱱ ᱢᱟᱹᱡᱷᱤ ᱛᱤᱠᱤᱱ ᱵᱤᱫᱷᱟᱱ ᱥᱚᱵᱷᱟ ᱨᱮ ᱥᱟᱱᱛᱟᱲ ᱛᱮ ᱟᱹᱰᱤ ᱪᱮᱦᱨᱟ ᱠᱤᱱ ᱨᱚᱲ ᱟᱠᱟᱫᱼᱟ᱾ ᱛᱚ ᱥᱟᱱᱛᱟᱲ ᱛᱮᱠᱤᱱ ᱨᱚᱲ ᱟᱠᱟᱫ ᱠᱷᱟᱹᱛᱤᱨ ᱛᱮ ᱟᱹᱰᱤ ᱟᱹᱰᱤ ᱥᱟᱨᱦᱟᱣ ᱞᱤᱧ ᱮᱢᱟ ᱠᱤᱱ ᱠᱟᱱᱟ᱾ ᱛᱚ ᱱᱚᱰᱮ ᱱᱚᱵᱚᱪᱚᱨᱚᱱ ᱢᱟᱹᱡᱷᱤ ᱜᱚᱢᱠᱮ ᱛᱤᱠᱤᱱ ᱟᱨᱦᱚᱸ ᱢᱤᱫᱴᱟᱝ ᱠᱟᱛᱷᱟ ᱞᱤᱧ ᱞᱟᱹᱭ ᱟᱹᱠᱤᱱ ᱠᱟᱱᱟ, ᱟᱹᱵᱤᱱ ᱦᱚᱸ ᱯᱟᱞᱮᱫ ᱱᱚᱣᱟ 2024 ᱤᱞᱮᱠᱥᱚᱱ ᱥᱮᱴᱮᱨᱚᱜ ᱠᱟᱱ ᱠᱷᱟᱹᱛᱤᱨ ᱛᱮ ᱱᱚᱝᱠᱟ ᱠᱟᱛᱷᱟ ᱫᱚᱵᱤᱱ ᱨᱚᱲᱮᱫᱼᱟ᱾ ଶ୍ରୀ ନବଚରଣ ମାଝୀ। ବାଚସ୍ପତି ମହୋଦୟା, ମୟୂରଭଞ୍ଜ ଗୋଟେ ବହୁତ ବଡ଼ ଜିଲ୍ଲା, ସେଠି 26 ଗୋଟି ବ୍ଲକ ଅଛି ଏବଂ ୟା ପୂର୍ବରୁ ମୁଁ ଦୁଇଥର ଏଠି ମୁଁ କହିଛି ଯେ ବହୁତ ବଡ଼ ଜିଲ୍ଲା ସବୁ ଭାଗ ଭାଗ ହେଇକିରି ଆପଣଙ୍କର 13ରୁ 30 ଜିଲ୍ଲା ହେଲା ବିଜୁ ପଟ୍ଟନାୟକ ସମୟରେ। ସେତେବେଳେ ରାଇରଙ୍ଗପୁର ବି ଗୋଟେ ଜିଲ୍ଲା ହେବା ପାଇଁ ସବୁ ମାନେ ସରିଥିଲା, କିଛି ଲୋକଙ୍କର ପାଇଁ କ'ଣ ଅସୁବିଧା ପାଇଁ ସେଟା ରହିଯାଇଛି। ତେଣୁ ଆଜି ଏଇଥିପାଇଁ ଜରୁରୀ ହେଉଛି, ଆମର ଡିଷ୍ଟ୍ରିକ୍ଟ ହେଡ଼କ୍ୱାର୍ଟର ହେଉଛି ବାରିପଦା। ଆମେ 90ରୁ 95 କିଲୋମିଟର ଯେଉଁଠି ସ୍ୱାସ୍ଥ୍ୟ ସେବା, ଭଲ ସ୍ୱାସ୍ଥ୍ୟ ସେବା ପାଇବା ପାଇଁ ଆମେ ବାରିପଦାକୁ ଯାଉଛୁ ଏବଂ ପ୍ରଶାସନିକ ଦୃଷ୍ଟିରୁ ଏଡ଼ିସନାଲ ଏସ୍ପିର ସବୁ ଗୃହ ସବୁ ତିଆରି ହେଇଯାଇଛି ରାଇରଙ୍ଗପୁରରେ, କିନ୍ତୁ ସେଠି କେହି ଡେପୁଟ ହେଇନାହାନ୍ତି। ପ୍ରଶାସନିକ ଦୃଷ୍ଟିରୁ, ଲ ଆଣ୍ଡ ଅର୍ଡ଼ର ଦୃଷ୍ଟିରୁ ବହୁତ ଅସୁବିଧା ହେଉଛି ରାଇରଙ୍ଗପୁରରେ। ଏବଂ ସ୍ୱାସ୍ଥ୍ୟ ସେବା ଯେତେବେଳେ ଆମେ ଯାଉଛୁ, ବାଙ୍ଗରି ଗୋଟେ ଘାଟି ମଝିରେ ଅଛି, ସେଠି ସବୁବେଳେ ଟ୍ରକ୍, ବସ୍, ସବୁ ଗାଡ଼ି ଜାମ୍ ହେଉଛି। ସେଥିପାଇଁ ବହୁତ ସମୟରେ ଗର୍ଭବତୀ ମହିଳାମାନଙ୍କର ସେଠି ବି ଏମିତି ଇସ୍ୟୁ ହେଇଯାଇଛି। ଏଇ ଗୋଟେ ଉଦାହରଣ। ତେଣୁ ମୁଁ ଆପଣଙ୍କ ଜରିଆରେ ଏଠି ଦାବି ରଖୁଛି, ସରକାର ଅତି ଶୀଘ୍ର ରାଇରଙ୍ଗପୁରକୁ ନୂତନ ଜିଲ୍ଲା ଘୋଷଣା କରନ୍ତୁ। ଆପଣଙ୍କର 13ରୁ 30 ଜିଲ୍ଲା ହେଲା ବିଜୁ ପଟ୍ଟନାୟକ ସମୟରେ। ସେତେବେଳେ ରାଇରଙ୍ଗପୁର ବି ଗୋଟେ ଜିଲ୍ଲା ହେବା ପାଇଁ ସବୁ ମାନେ ସରିଥିଲା, କିଛି ଲୋକଙ୍କର ପାଇଁ କ'ଣ ଅସୁବିଧା ପାଇଁ ସେଟା ରହିଯାଇଛି। ତେଣୁ ଆଜି ଏଇଥିପାଇଁ ଜରୁରୀ ହେଉଛି, ଆମର ଡିଷ୍ଟ୍ରିକ୍ଟ ହେଡ଼କ୍ୱାର୍ଟର ହେଉଛି ବାରିପଦା। ଆମେ 90ରୁ 95 କିଲୋମିଟର ଯେଉଁଠି ସ୍ୱାସ୍ଥ୍ୟ ସେବା, ଭଲ ସ୍ୱାସ୍ଥ୍ୟ ସେବା ପାଇବା ପାଇଁ ଆମେ ବାରିପଦାକୁ ଯାଉଛୁ ଏବଂ ପ୍ରଶାସନିକ ଦୃଷ୍ଟିରୁ ଏଡ଼ିସନାଲ ଏସ୍ପିର ସବୁ ଗୃହ ସବୁ ତିଆରି ହେଇଯାଇଛି ରାଇରଙ୍ଗପୁରରେ, କିନ୍ତୁ ସେଠି କେହି ଡେପୁଟ ହେଇନାହାନ୍ତି। ପ୍ରଶାସନିକ ଦୃଷ୍ଟିରୁ, ଲ ଆଣ୍ଡ ଅର୍ଡ଼ର ଦୃଷ୍ଟିରୁ ବହୁତ ଅସୁବିଧା ହେଉଛି ରାଇରଙ୍ଗପୁରରେ। ଏବଂ ସ୍ୱାସ୍ଥ୍ୟ ସେବା ଯେତେବେଳେ ଆମେ ଯାଉଛୁ, ବାଙ୍ଗରି ଗୋଟେ ଘାଟି ମଝିରେ ଅଛି, ସେଠି ସବୁବେଳେ ଟ୍ରକ୍, ବସ୍, ସବୁ ଗାଡ଼ି ଜାମ୍ ହେଉଛି। ସେଥିପାଇଁ ବହୁତ ସମୟରେ ଗର୍ଭବତୀ ମହିଳାମାନଙ୍କର ସେଠି ବି ଏମିତି ଇସ୍ୟୁ ହେଇଯାଇଛି। ଏଇ ଗୋଟେ ଉଦାହରଣ। ତେଣୁ ମୁଁ ଆପଣଙ୍କ ଜରିଆରେ ଏଠି ଦାବି ରଖୁଛି, ସରକାର ଅତି ଶୀଘ୍ର ରାଇରଙ୍ଗପୁରକୁ ନୂତନ ଜିଲ୍ଲା ଘୋଷଣା କରନ୍ତୁ। ᱟᱨ ᱵᱟᱝᱠᱷᱟᱱ ᱫᱚ ᱟᱹᱵᱤᱱ ᱱᱚᱣᱟ ᱢᱟᱲᱟᱝ ᱨᱮᱜᱮ ᱟᱹᱵᱤᱱ ᱦᱚᱸ ᱴᱷᱤᱠᱟᱹᱭ ᱵᱤᱱ, ᱢᱚᱭᱩᱨᱵᱷᱚᱸᱡᱽ ᱪᱮᱫ ᱞᱮᱠᱟ ᱨᱮᱵᱤᱱ ᱵᱟᱨ ᱵᱷᱟᱜᱟ ᱢᱮᱱᱛᱮ ᱚᱱᱟ ᱨᱮᱭᱟᱜ ᱠᱟᱛᱷᱟ ᱵᱤᱱ ᱨᱚᱲ ᱞᱮᱜᱼᱟ ᱟᱨ ᱡᱳᱨᱫᱟᱨ ᱟᱹᱵᱤᱱ ᱵᱤᱱ ᱪᱷᱩᱴᱟᱹᱣ ᱞᱮᱱ ᱛᱟᱦᱮᱸᱫ ᱩᱱᱠᱩ ᱪᱷᱟᱹᱛᱤᱠ ᱥᱟᱞᱟᱜ ᱢᱮᱥᱟ ᱠᱟᱛᱮ ᱜᱮ᱾ ᱟᱹᱵᱤᱱ ᱦᱚᱸ ᱪᱷᱟᱹᱛᱤᱠ ᱨᱤᱱ ᱛᱟᱭᱚᱢ ᱦᱚᱲ ᱠᱟᱱ ᱜᱮᱭᱟᱵᱤᱱ᱾ ᱟᱨ ᱱᱩᱠᱩ TSC ᱨᱤᱱ ᱡᱟᱦᱟᱸ ᱛᱮᱠᱚ ᱦᱮᱱᱟᱜ ᱠᱚᱣᱟ, ᱪᱟᱸᱫᱽᱨᱟᱱ ᱢᱩᱨᱢᱩ, ᱥᱩᱫᱟᱢ ᱢᱟᱨᱰᱤ ᱟᱨ ᱟᱭᱢᱟ ᱵᱟᱥᱚᱱᱛᱤ ᱦᱮᱢᱵᱨᱚᱢ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱦᱚᱸ ᱪᱷᱟᱹᱛᱤᱠ ᱛᱟᱭᱱᱚᱢ ᱨᱤᱱ ᱦᱚᱲ ᱠᱟᱱ ᱜᱮᱭᱟ ᱯᱮ᱾ ᱟᱯᱮ ᱫᱚ ᱢᱤᱫᱴᱤᱡ ᱵᱷᱩᱜᱟᱹᱜ ᱨᱤᱱ ᱛᱩᱭᱩ ᱠᱟᱱᱟ ᱯᱮ, ᱦᱟᱱᱛᱮ ᱱᱟᱛᱮ ᱨᱤᱱ ᱫᱚ ᱵᱟᱝ ᱠᱟᱱᱟ᱾ ᱟᱢᱮᱢ ᱞᱟᱹᱭᱟ ᱯᱟᱞᱮᱫ ᱦᱟᱸᱜ ᱤᱧ ᱫᱚ ᱯᱟᱞᱮᱫ ᱩᱱᱠᱩ ᱠᱷᱚᱱᱤᱧ ᱵᱷᱮᱜᱟᱨ ᱜᱮᱭᱟ, ᱚᱱᱟ ᱠᱚᱫᱚ ᱵᱟᱝᱟ᱾ ᱚᱱᱟᱛᱤᱧ ᱞᱟᱹᱭᱟᱢ ᱠᱟᱱᱟ, ᱚᱱᱟᱛᱤᱧ ᱞᱟᱹᱭᱟᱯᱮ ᱠᱟᱱᱟ, ᱛᱮᱦᱮᱧ ᱧᱮᱞ ᱯᱮ, ᱨᱚᱠᱚᱡ ᱟᱨ ᱩᱯᱟᱹᱞ ᱵᱟᱦᱟ ᱫᱚ ᱵᱟᱱᱟᱨ ᱜᱮ ᱞᱚᱥᱚᱫ ᱨᱤᱱ ᱦᱚᱲ ᱠᱟᱱᱟ ᱠᱤᱱ᱾ ᱱᱩᱠᱤᱱ ᱫᱚ ᱢᱤᱫᱴᱤᱡ ᱞᱚᱥᱚᱫ ᱨᱮ ᱛᱟᱦᱮᱱᱟ, ᱫᱟᱜ ᱵᱷᱤᱛᱤᱨ ᱨᱮ ᱛᱟᱦᱮᱱᱟ, ᱟᱨ ᱢᱤᱫᱴᱤᱡ ᱫᱚ ᱫᱟᱜ ᱪᱮᱛᱟᱱ ᱨᱮ ᱛᱟᱦᱮᱱᱟ᱾ ᱤᱱᱟᱹᱜᱮ ᱰᱤᱯᱷᱟᱨᱮᱱᱴ ᱫᱚ ᱦᱮᱱᱟᱜᱼᱟ᱾ ᱟᱨ ᱵᱟᱝᱠᱷᱟᱱ ᱫᱚ ᱟᱹᱠᱤᱱ ᱫᱚ ᱢᱤᱫᱴᱤᱡ ᱞᱚᱥᱚᱫ ᱠᱷᱚᱱ ᱜᱮ ᱵᱟᱱᱟ ᱦᱚᱲ ᱠᱤᱱ ᱵᱮᱱᱟᱣ ᱠᱟᱱᱟ, ᱨᱚᱠᱚᱡ ᱦᱚᱸ ᱟᱨ ᱩᱯᱟᱹᱞ ᱵᱟᱦᱟ ᱦᱚᱸ᱾ ᱛᱚ ᱱᱚᱰᱮ ᱫᱚ ᱟᱹᱵᱤᱱ ᱫᱚ ᱟᱞᱚᱵᱤᱱ ᱞᱟᱹᱭᱟ ᱡᱮ ᱟᱹᱞᱤᱧ ᱞᱤᱧ ᱵᱷᱮᱜᱟᱨᱟ ᱢᱮᱱᱛᱮ, ᱠᱷᱟᱹᱞᱤ ᱦᱚᱲ ᱴᱷᱮᱱ ᱜᱮ ᱥᱮ ᱵᱤᱱ ᱫᱮᱠᱷᱟᱜ ᱠᱟᱱᱟ, ᱤᱧ ᱪᱮᱛᱟᱱ ᱨᱮ ᱢᱤᱱᱟᱹᱧᱟ, ᱤᱧ ᱫᱟᱜ ᱵᱷᱤᱛᱤᱨ ᱨᱮ ᱦᱤᱱᱟᱹᱧᱟ, ᱚᱱᱟ ᱫᱚ ᱵᱟᱝ ᱠᱟᱱᱟ᱾ ᱮᱠᱮᱱ ᱟᱹᱵᱤᱱ ᱫᱚ ᱵᱟᱱᱟᱨ ᱞᱚᱥᱚᱫ ᱨᱤᱱ ᱦᱚᱲ ᱠᱟᱱᱟ ᱵᱤᱱ᱾ ᱟᱨ ᱛᱮᱦᱮᱧ ᱡᱮ ᱟᱹᱵᱤᱱ ᱱᱚᱰᱮ ᱫᱤᱥᱚᱢ ᱦᱚᱲ ᱵᱤᱱ ᱞᱟᱹᱭ ᱟᱠᱚ ᱠᱟᱱᱟ, ᱱᱚᱵᱚᱪᱚᱨᱚᱱ ᱢᱟᱹᱡᱷᱤ, ᱟᱢ ᱫᱚᱢ ᱞᱟᱹᱭᱮᱜᱼᱟ ᱡᱮ ᱛᱮᱦᱮᱧ ᱥᱟᱱᱛᱟᱲ ᱛᱤᱧ ᱨᱚᱲ ᱠᱮᱜᱼᱟ ᱢᱮᱱᱛᱮ ᱤᱧ ᱫᱚ ᱟᱹᱰᱤ ᱵᱷᱟᱹᱜᱤ ᱠᱮᱜ, ᱵᱟᱝᱟ, ᱤᱠᱷᱟᱹᱱ ᱟᱢ ᱦᱚᱸ ᱱᱚᱣᱟ ᱥᱟᱱᱛᱟᱲ ᱥᱚᱢᱟᱡᱽ ᱨᱤᱱᱤᱡ ᱫᱚ ᱵᱟᱹᱭᱨᱤ ᱠᱟᱱ ᱜᱮᱭᱟ, ᱟᱹᱫᱤᱵᱟᱹᱥᱤ ᱠᱚ ᱞᱟᱹᱜᱤᱫ ᱫᱚ ᱵᱟᱹᱭᱨᱤ ᱠᱟᱱ ᱜᱮᱭᱟ᱾ ᱛᱮᱦᱮᱧ ᱢᱚᱭᱩᱨᱵᱷᱚᱸᱡᱽ ᱪᱮᱫ ᱞᱮᱠᱟᱨᱮ ᱵᱟᱨ ᱵᱷᱟᱜᱚᱜᱼᱟ, ᱚᱱᱟ ᱠᱷᱟᱹᱛᱤᱨ ᱛᱮ ᱟᱢᱮ ᱡᱳᱨ ᱥᱩᱨᱮᱢ ᱪᱷᱩᱴᱟᱹᱣ ᱞᱮᱱ ᱛᱟᱦᱮᱸᱫ᱾ ᱢᱚᱭᱩᱨᱵᱷᱚᱸᱡᱽ ᱵᱟᱨ ᱵᱷᱟᱜᱽ ᱞᱮᱱᱠᱷᱟᱱ ᱫᱚ ᱱᱚᱰᱮ ᱚᱠᱟ ᱥᱤᱰᱩᱞ ᱮᱨᱤᱭᱟ ᱦᱮᱱᱟᱜ, ᱚᱱᱟ ᱰᱤᱥᱤᱰᱩᱞᱚᱜᱼᱟ᱾ ᱰᱤᱥᱤᱰᱩᱞ ᱞᱮᱱᱠᱷᱟᱱ ᱫᱚ ᱱᱚᱰᱮ ᱪᱷᱟᱹᱛᱤᱠ ᱠᱚᱠᱚ ᱨᱟᱡᱟ ᱟᱨ ᱪᱷᱟᱹᱛᱤᱠ ᱠᱚ ᱟᱵᱚᱣᱟᱜ ᱦᱟᱥᱟ ᱠᱚ ᱤᱫᱤ ᱫᱟᱲᱮᱭᱟᱜᱼᱟ᱾ ᱛᱚᱵᱮ ᱠᱷᱟᱱ ᱛᱮᱦᱮᱧ TSC member ᱡᱟᱦᱟᱸ ᱠᱚ ᱯᱟᱥ ᱠᱮᱜᱼᱟ, ᱩᱱᱠᱩ ᱦᱚᱸ ᱟᱢ ᱡᱟᱦᱟᱸ ᱞᱮᱠᱟᱢ ᱪᱷᱩᱴᱟᱹᱣ ᱟᱠᱟᱱ ᱛᱟᱦᱮᱸᱫ, ᱤᱱᱰᱟᱭᱨᱮᱠᱴᱞᱤ ᱟᱹᱫᱤᱵᱟᱹᱥᱤ ᱠᱚᱢ ᱜᱚᱡᱮᱫ ᱠᱚᱣᱟ, ᱱᱩᱠᱩ ᱦᱚᱸ, ᱱᱩᱠᱩ ᱰᱟᱭᱨᱮᱠᱴ ᱱᱩᱠᱩ ᱦᱚᱸᱠᱚ ᱜᱚᱡᱮᱫ ᱠᱚᱣᱟ᱾ ᱛᱚᱵᱮ ᱠᱷᱟᱱ ᱫᱚ ᱟᱢ ᱫᱚ ᱱᱩᱠᱩ ᱠᱷᱚᱱ ᱫᱚ ᱰᱤᱯᱷᱟᱨᱮᱱᱴ ᱫᱚ ᱵᱟᱝ ᱠᱟᱱᱟᱢ, ᱱᱩᱠᱩ ᱢᱤᱫᱴᱮᱱ ᱢᱮᱢᱵᱚᱨ ᱠᱟᱱ ᱜᱮᱭᱟᱢ᱾ ᱟᱨ ᱛᱮᱦᱮᱧ ᱡᱟᱦᱟᱸ ᱛᱤᱱᱟᱹᱜ ᱜᱮ ᱱᱚᱣᱟ ᱟᱵᱚ ᱡᱚᱢᱤ ᱪᱷᱟᱹᱛᱤᱠ ᱠᱚ ᱦᱟᱛᱟᱣ ᱫᱟᱲᱮᱭᱟᱜᱼᱟ ᱢᱮᱱᱛᱮ ᱚᱠᱟ ᱦᱟᱸᱜ ᱥᱛᱷᱚᱜᱤᱛᱚ ᱠᱚ ᱮᱢ ᱟᱠᱟᱜᱼᱟ, ᱚᱠᱟ ᱡᱮ ᱱᱚᱵᱤᱱ ᱯᱚᱴᱱᱟᱭᱚᱠ ᱦᱟᱸᱜ ᱱᱩᱠᱩ ᱠᱚ ᱞᱟᱹᱭ ᱟᱠᱟᱜᱼᱟ ᱡᱮ ᱵᱟᱝᱟ ᱱᱚᱣᱟ ᱫᱚᱞᱮ ᱵᱚᱱᱫ ᱠᱮᱜᱼᱟ, ᱚᱱᱟ ᱠᱚᱫᱚ ᱵᱚᱱᱫ ᱠᱚᱫᱚ ᱵᱟᱝ ᱦᱩᱭ ᱠᱟᱱᱟ ᱵᱚᱭᱦᱟ, ᱴᱷᱤᱠᱟᱹ ᱠᱟᱜ ᱛᱟᱵᱚᱱ ᱯᱮ᱾ 2024 ᱤᱞᱮᱠᱥᱚᱱ ᱦᱤᱡᱩᱜ ᱠᱟᱱ ᱠᱷᱟᱹᱛᱤᱨ ᱛᱮ ᱩᱱᱠᱩ ᱵᱚᱛᱚᱨ ᱛᱮ ᱱᱤᱛᱚᱜ ᱫᱚᱠᱚ ᱫᱚᱦᱚ ᱦᱟᱛᱟᱲ ᱟᱠᱟᱜᱼᱟ ᱠᱚ, ᱛᱷᱩᱠᱟᱹᱢ ᱦᱟᱛᱟᱲ ᱟᱠᱟᱜᱼᱟ ᱠᱚ᱾ ᱤᱠᱷᱟᱹᱱ 2024 ᱤᱞᱮᱠᱥᱚᱱ ᱨᱮ ᱡᱟᱦᱟᱸᱭ ᱜᱮ ᱫᱟᱲᱮᱭᱟᱜᱼᱟ ᱩᱱᱤᱜᱮ ᱱᱚᱣᱟ ᱫᱚ ᱠᱟᱹᱱᱩᱱ ᱨᱮ ᱞᱟᱜᱟᱣᱟᱭ᱾ ᱚᱱᱟ ᱠᱷᱟᱹᱛᱤᱨ ᱛᱮ ᱥᱟᱱᱟᱢ ᱵᱚᱭᱦᱟ ᱠᱚᱧ ᱱᱮᱦᱚᱨᱮᱫ ᱯᱮ ᱛᱟᱵᱚᱱᱟ, ᱱᱩᱠᱤᱱ BJP ᱟᱨ BJD ᱫᱚ ᱵᱟᱱᱟᱨ ᱜᱮ ᱱᱚᱣᱟ ᱳᱰᱤᱥᱟ ᱠᱷᱚᱱ ᱞᱟᱜᱟ ᱦᱩᱭᱩᱜᱼᱟ᱾ ᱡᱩᱫᱤ ᱛᱮᱦᱮᱧ ᱟᱵᱚ ᱟᱹᱫᱤᱵᱟᱹᱥᱤ ᱠᱚ ᱵᱟᱵᱚᱱ ᱪᱮᱸᱜᱷᱟᱜᱼᱟ, ᱛᱮᱦᱮᱧ ᱟᱨᱦᱚᱸ ᱩᱱᱠᱩ ᱛᱟᱭᱚᱢ ᱨᱮ ᱜᱩᱭᱩᱨ ᱜᱩᱭᱩᱨ ᱵᱚᱱ ᱟᱹᱪᱩᱨᱚᱜᱼᱟ, ᱛᱚᱵᱮ ᱠᱷᱟᱱ ᱫᱚ 2024 ᱤᱞᱮᱠᱥᱚᱱ ᱯᱚᱨᱮ ᱫᱚ ᱵᱷᱤᱠᱟᱨᱤ ᱵᱚᱱ ᱵᱮᱱᱟᱜᱼᱟ, ᱠᱚᱠᱚᱭ ᱡᱩᱜᱤ ᱵᱚᱱ ᱵᱮᱱᱟᱜᱼᱟ᱾ ᱟᱵᱚ ᱡᱮᱢᱚᱱ ᱞᱟᱹᱭᱮᱫ ᱛᱟᱦᱮᱱ ᱟᱵᱚ ᱟᱹᱛᱩ ᱨᱮ ᱨᱟᱡᱽ ᱠᱟᱱᱟ ᱵᱚᱱ, ᱨᱟᱡᱟ ᱠᱟᱱᱟ ᱵᱚᱱ, ᱨᱟᱡᱟ ᱫᱚ ᱵᱟᱝᱟ, ᱛᱮᱦᱮᱧ ᱫᱚ ᱟᱵᱚ ᱫᱚ ᱠᱚᱠᱚᱭ ᱡᱩᱜᱤ ᱵᱮᱱᱟᱜ ᱞᱟᱹᱜᱤᱫ ᱩᱱᱠᱩᱣᱟᱜ ᱯᱟᱹᱪᱷᱞᱟᱹ ᱨᱮᱵᱚᱱ ᱜᱩᱭᱩᱨ ᱜᱩᱭᱩᱨᱚᱜ ᱠᱟᱱᱟ᱾ ᱟᱨ ᱡᱟᱦᱟᱸ ᱜᱮ ᱱᱮᱛᱟ ᱢᱚᱱᱛᱨᱤ ᱢᱮᱱᱟᱜ ᱯᱮᱭᱟ BJD BJP ᱨᱤᱱ, ᱟᱯᱮ ᱟᱵᱚᱨᱮᱱ ᱥᱟᱱᱛᱟᱲ ᱠᱚ, ᱟᱹᱫᱤᱵᱟᱹᱥᱤ ᱠᱚ ᱢᱮᱱᱟᱜ ᱯᱮᱭᱟ, ᱟᱯᱮ ᱴᱳᱴᱟᱞᱤ ᱵᱤᱡᱮᱯᱤ ᱵᱤᱡᱮᱰᱤ ᱠᱷᱚᱱ ᱟᱞᱚᱯᱮ ᱛᱤᱸᱜᱩᱱᱟ᱾ ᱟᱨ ᱡᱟᱦᱟᱸ ᱛᱤᱱᱟᱹᱜ ᱜᱮ ᱟᱯᱮᱨᱮᱱ ᱪᱟᱢᱪᱟ ᱠᱚ ᱦᱮᱱᱟᱜ ᱯᱮᱭᱟ, ᱩᱱᱠᱩ ᱠᱚᱦᱚᱧ ᱞᱟᱹᱭ ᱟᱯᱮ ᱠᱟᱱᱟ, ᱛᱮᱦᱮᱧ ᱱᱩᱠᱩ ᱟᱵᱚᱨᱮᱱ ᱱᱮᱛᱟ ᱠᱚ ᱚᱠᱚᱭ ᱵᱤᱡᱮᱰᱤ ᱟᱨ ᱵᱤᱡᱮᱯᱤ ᱨᱮᱠᱚ ᱟᱹᱪᱩᱨᱚᱜ ᱠᱟᱱᱟ, ᱩᱱᱠᱩ ᱴᱳᱴᱟᱞᱤ ᱟᱞᱚᱯᱮ ᱜᱚᱲᱚ ᱟᱠᱚᱣᱟ᱾ ᱟᱨ ᱵᱟᱝᱠᱷᱟᱱ ᱫᱚ ᱢᱤᱫ ᱫᱤᱱ ᱦᱤᱞᱳᱜ ᱟᱯᱮ ᱜᱮ, ᱟᱵᱚ ᱜᱮ ᱯᱮ ᱵᱟᱹᱭᱨᱤ ᱯᱮ ᱥᱟᱡᱟᱣᱮᱫ ᱵᱚᱱᱟ᱾ ᱟᱯᱮ ᱜᱮ ᱵᱟᱹᱭᱨᱤ ᱠᱟᱛᱮᱫ ᱟᱵᱚᱣᱟᱜ ᱦᱟᱥᱟ ᱡᱩᱢᱤ ᱯᱮ ᱨᱮᱡᱮᱫ ᱵᱚᱱᱟ, ᱠᱤ ᱟᱵᱚᱣᱟᱜ ᱡᱟᱹᱛᱤ ᱥᱟᱶᱛᱟ ᱟᱯᱮ ᱜᱮᱯᱮ ᱨᱟᱹᱯᱩᱫᱮᱜᱼᱟ ᱟᱨ ᱟᱯᱮ ᱜᱮ ᱵᱷᱤᱠᱟᱨᱤ ᱫᱚᱯᱮ ᱵᱮᱱᱟᱣᱮᱫ ᱵᱚᱱᱟ᱾ ᱚᱱᱟ ᱠᱷᱟᱹᱛᱤᱨ ᱛᱮ ᱥᱟᱱᱟᱢ ᱦᱚᱲᱤᱧ ᱢᱮᱛᱟ ᱯᱮ ᱠᱟᱱᱟ, ᱱᱚᱣᱟ ᱚᱠᱟ ᱡᱮ ᱦᱟᱸᱜ ᱡᱚᱢᱤ ᱦᱚᱥᱛᱟᱱᱛᱚᱨ ᱱᱤᱭᱚᱢ ᱦᱟᱸᱜ ᱠᱚ ᱵᱚᱱᱫ ᱟᱠᱟᱫ ᱠᱚ ᱞᱟᱹᱭᱮᱫᱼᱟ, ᱵᱚᱱᱫ ᱫᱚ ᱵᱟᱠᱚ ᱵᱚᱱᱫ ᱟᱠᱟᱫᱼᱟ, ᱚᱱᱟ ᱫᱚᱠᱚ ᱛᱷᱩᱠᱟᱹᱢ ᱦᱟᱛᱟᱲ ᱟᱠᱟᱫᱼᱟ᱾ ᱡᱮᱦᱮᱛᱩ ᱠᱚ ᱧᱮᱞ ᱠᱮᱫᱼᱟ ᱱᱤᱛᱚᱜ ᱟᱵᱚ ᱢᱚᱭᱩᱨᱵᱷᱚᱸᱡᱽ ᱨᱮ ᱟᱹᱰᱤ ᱡᱳᱨ ᱜᱮ ᱢᱟᱱᱮ ᱟᱹᱫᱤᱵᱟᱹᱥᱤ ᱠᱚᱠᱚ ᱨᱟᱸᱜᱟᱣᱮᱱᱟ ᱟᱨ ᱱᱚᱣᱟ ᱤᱫᱤ ᱠᱟᱛᱮᱫ ᱯᱟᱞᱮ ᱯᱨᱚᱵᱷᱟᱵᱽ ᱯᱟᱲᱟᱜᱼᱟ ᱤᱞᱮᱠᱥᱚᱱ ᱨᱮ, ᱚᱱᱟ ᱠᱷᱟᱹᱛᱤᱨ ᱛᱮ ᱩᱱᱠᱩ ᱫᱚᱠᱚ ᱛᱷᱟᱢ ᱟᱠᱟᱫ ᱠᱚᱣᱟ᱾ ᱩᱱᱠᱩ ᱫᱚ ᱟᱹᱰᱤ ᱪᱟᱞᱟᱠ ᱦᱚᱲ ᱠᱟᱱᱟ ᱠᱚ᱾ ᱟᱨᱦᱚᱸ ᱱᱚᱣᱟ ᱦᱚᱸᱧ ᱞᱟᱹᱭ ᱟᱯᱮ ᱵᱚᱭᱦᱟ, ᱠᱷᱟᱹᱞᱤ ᱢᱚᱭᱩᱨᱵᱷᱚᱸᱡᱽ ᱨᱮ ᱠᱷᱟᱹᱞᱤ ᱦᱳ ᱦᱟᱞᱞᱟ ᱞᱮᱠᱷᱟᱱ ᱫᱚ ᱵᱟᱝᱟ, ᱱᱚᱣᱟ ᱫᱚ ᱯᱩᱨᱟᱹ ᱳᱰᱤᱥᱟ ᱨᱮᱱ ᱡᱟᱦᱟᱸ ᱜᱮ ᱟᱹᱫᱤᱵᱟᱹᱥᱤ ᱦᱮᱱᱟᱜ ᱵᱚᱱᱟ, ᱯᱩᱨᱟᱹ ᱠᱳᱱᱩ ᱠᱳᱱᱳ ᱨᱮ ᱯᱨᱚᱛᱮᱠ ᱡᱮᱞᱟ ᱠᱷᱚᱱ ᱱᱚᱣᱟ ᱫᱚ ᱯᱩᱨᱟᱹ ᱜᱟᱨᱡᱟᱣ ᱨᱟᱠᱟᱵ ᱫᱚᱨᱠᱟᱨ᱾ ᱟᱨ ᱵᱟᱝᱠᱷᱟᱱ ᱩᱱᱠᱩ ᱢᱟᱠᱚ ᱞᱟᱹᱭᱟ ᱢᱚᱭᱩᱨᱵᱷᱚᱸᱡᱽ ᱨᱮᱱ ᱟᱹᱫᱤᱵᱟᱹᱥᱤ ᱥᱮ ᱠᱚ ᱫᱚᱱ ᱵᱟᱲᱟᱭᱮᱫᱼᱟ, ᱟᱨ ᱩᱱᱠᱩ ᱠᱟᱹᱴᱤᱡ ᱡᱟᱦᱟᱱᱟᱜ ᱜᱮ ᱱᱟᱥᱮᱱᱟᱜ ᱵᱚᱱ ᱢᱚᱪᱟ ᱨᱮᱵᱚᱱ ᱠᱟᱹᱴᱤᱡ ᱪᱟᱯᱟᱫ ᱧᱚᱜ ᱟᱠᱚ ᱠᱷᱟᱱ ᱜᱮᱠᱚ ᱛᱷᱤᱨᱚᱜᱼᱟ᱾ ᱚᱱᱠᱟ ᱠᱟᱛᱷᱟ ᱫᱚ ᱵᱟᱝ ᱠᱟᱱᱟ᱾ ᱡᱟᱦᱟᱸ ᱜᱮ ᱟᱵᱚᱣᱟᱜ ᱱᱚᱰᱮ ᱰᱤᱥᱴᱨᱤᱠᱴ ᱢᱮᱱᱟᱜᱼᱟ ᱳᱰᱤᱥᱟ ᱨᱮ, ᱡᱷᱚᱛᱚ ᱰᱤᱥᱴᱨᱤᱠᱴ ᱠᱷᱚᱱ ᱟᱹᱫᱤᱵᱟᱹᱥᱤ ᱪᱮᱸᱜᱷᱟᱜ ᱛᱟᱵᱚᱱ ᱯᱮ ᱟᱨ ᱱᱚᱰᱮ ᱨᱟᱸᱜᱟᱣᱱᱟ ᱵᱚᱱ ᱚᱰᱚᱠᱚᱜ ᱢᱟ ᱟᱨ ᱱᱩᱠᱩ ᱵᱤᱡᱮᱯᱤ ᱟᱨ ᱵᱤᱡᱮᱰᱤ ᱫᱚ ᱞᱟᱜᱟ ᱦᱩᱭᱩᱜᱼᱟ᱾ ᱚᱱᱟ ᱠᱷᱟᱹᱛᱤᱨ ᱛᱮ ᱥᱟᱱᱟᱢ ᱠᱚᱜᱮᱧ ᱱᱮᱦᱚᱨᱚᱜ ᱯᱮᱭᱟ, ᱛᱚᱵᱮ ᱠᱷᱟᱱ ᱫᱚ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱞᱟᱜᱟ ᱠᱚᱣᱟ ᱵᱚᱱ ᱥᱮ ᱵᱟᱵᱚᱱ ᱞᱟᱜᱟ ᱠᱚᱣᱟ, ᱥᱮ ᱪᱷᱟᱹᱛᱤᱠ ᱡᱟᱦᱟᱸᱭ ᱠᱚ ᱯᱟᱸᱡᱟᱭᱮᱫ ᱠᱚᱣᱟ ᱩᱱᱠᱩ ᱵᱚᱱ ᱪᱮᱫ ᱫᱚᱱᱰᱚ ᱵᱚᱱ ᱮᱢᱟ ᱠᱚᱣᱟ, ᱚᱱᱟ ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱱᱟᱢ ᱠᱚᱜᱮ ᱢᱩᱪᱟᱹᱫ ᱡᱚᱦᱟᱨ᱾